ᱦᱮᱞᱳ ᱫᱩᱞᱟᱹᱲᱤᱭᱟᱹ ᱠᱚ, ᱡᱚᱛᱚ ᱠᱷᱚᱱᱟᱜ ᱢᱟᱲᱟᱝ ᱨᱮ ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱛᱚ ᱛᱤᱦᱤᱧ ᱟᱹᱰᱤ ᱥᱮᱛᱟᱜ ᱚᱠᱛᱚ ᱵᱮᱞᱟ ᱨᱮ ᱵᱮᱨᱮᱫ ᱦᱩᱭ ᱟᱠᱟᱱᱟ᱾ ᱚᱱᱟ ᱛᱟᱭᱚᱢ ᱧᱮᱞ ᱫᱟᱲᱮᱭᱟᱜᱼᱟ ᱯᱮ ᱛᱤᱦᱤᱧᱟᱜ ᱢᱳᱥᱚᱢ ᱫᱚ ᱚᱠᱟ ᱞᱮᱠᱟ ᱫᱚᱦᱚ ᱟᱠᱟᱫᱟ, ᱭᱟᱱᱤ ᱠᱤ ᱜᱚᱴᱟ ᱜᱮ ᱧᱩᱛ ᱧᱩᱛ᱾ ᱛᱚ ᱚᱱᱟ ᱢᱳᱥᱚᱢ ᱠᱚᱜᱮ ᱧᱮᱞ ᱵᱟᱲᱟ ᱠᱟᱛᱮ ᱠᱟᱹᱴᱤᱡ ᱟᱰᱰᱟ ᱥᱮᱫ ᱪᱟᱞᱟᱜ ᱦᱩᱭᱩᱜ ᱠᱟᱱᱟ᱾ ᱛᱚ ᱫᱩᱞᱟᱹᱲᱤᱭᱟᱹ ᱠᱚ, ᱧᱮᱞ ᱫᱟᱲᱮᱭᱟᱜᱼᱟ ᱯᱮ ᱟᱰᱰᱟ ᱨᱮ ᱦᱮᱡ ᱠᱟᱛᱮ ᱟᱭᱢᱟ ᱜᱟᱛᱮ ᱠᱚ ᱚᱸᱰᱮ ᱡᱩᱨᱩᱜ ᱠᱚ ᱫᱷᱩᱨᱟᱹᱣ ᱠᱟᱱᱟ᱾ ᱛᱚ ᱩᱱᱠᱩ ᱥᱟᱶ ᱥᱟᱶᱛᱮ ᱤᱧ ᱦᱚᱸ ᱩᱱᱠᱩ ᱥᱟᱶ ᱤᱧ ᱡᱩᱨᱩᱜ ᱠᱟᱱᱟ᱾ ᱛᱷᱚᱲᱤ ᱵᱚᱦᱩᱛ ᱵᱟᱛᱪᱤᱛ ᱠᱮ ᱵᱟᱫ ᱩᱱᱠᱩ ᱥᱚᱸᱜᱮ ᱛᱷᱚᱲᱟ ᱢᱟᱥᱛᱤ ᱵᱟᱲᱟ ᱦᱩᱭᱩᱜ ᱠᱟᱱᱟ᱾ ᱚᱱᱟ ᱛᱟᱨᱯᱚᱨᱮ ᱫᱩᱞᱟᱹᱲᱤᱭᱟᱹ ᱠᱚ ᱴᱟᱺᱰᱤ ᱥᱮᱫ ᱦᱮᱡ ᱦᱩᱭᱱᱟ, ᱪᱮᱫᱟᱜ ᱥᱮ ᱦᱟᱥᱟ ᱤᱫᱤ ᱦᱩᱭᱩᱜᱼᱟ᱾ ᱛᱚ ᱧᱮᱞ ᱫᱟᱲᱮᱭᱟᱠᱚ ᱯᱮ ᱱᱚᱸᱰᱮ ᱜᱟᱛᱮ ᱠᱚᱠᱚ ᱞᱟᱭ ᱮᱫᱟ᱾ ᱛᱚ ᱯᱷᱟᱭᱱᱟᱞᱤ ᱫᱩᱞᱟᱹᱲᱤᱭᱟᱹ ᱠᱚ ᱦᱟᱥᱟ ᱠᱚ ᱟᱹᱜᱩ ᱵᱟᱲᱟ ᱠᱟᱛᱮ ᱠᱷᱟᱹᱨᱟᱹᱭ ᱛᱮ ᱦᱮᱡ ᱦᱩᱭᱱᱟ, ᱪᱮᱫᱟᱜ ᱥᱮ ᱦᱩᱲᱩ ᱟᱹᱜᱩ ᱠᱟᱛᱮ ᱚᱱᱠᱟ ᱜᱮ ᱰᱟᱹᱝ ᱵᱟᱲᱟ ᱦᱩᱭ ᱠᱟᱱᱟ᱾ ᱟᱫᱚ ᱚᱱᱟ ᱜᱮ ᱥᱟᱢᱴᱟᱣ ᱵᱟᱲᱟ ᱦᱩᱭᱩᱜ ᱠᱟᱱᱟ᱾ ᱫᱩᱞᱟᱹᱲᱤᱭᱟᱹ ᱠᱚ ᱥᱟᱢᱴᱟᱣ ᱵᱟᱲᱟ ᱫᱚ ᱦᱩᱭᱱᱟ᱾ ᱚᱱᱟ ᱛᱟᱨᱯᱚᱨᱮ ᱢᱤᱫᱴᱮᱱ ᱜᱟᱛᱮ ᱴᱷᱮᱱ ᱪᱟᱞᱟᱣ ᱮᱱᱟ, ᱛᱚ ᱩᱱᱤᱧ ᱧᱮᱞᱮ ᱠᱟᱱᱟ ᱦᱩᱲᱩ ᱤᱣᱤᱨ ᱫᱟᱭ᱾ ᱛᱚ ᱚᱱᱟ ᱠᱚ ᱧᱮᱞ ᱵᱟᱲᱟ ᱠᱟᱛᱮ ᱜᱟᱰᱟ ᱛᱮ ᱯᱟᱭᱨᱟᱜ ᱪᱟᱞᱟᱣ ᱦᱩᱭᱩᱜ ᱠᱟᱱᱟ᱾ ᱛᱚ ᱫᱮᱞᱟᱝ ᱛᱚᱵᱮ ᱡᱚᱞᱫᱤ ᱛᱮᱵᱚ ᱪᱟᱞᱟᱜ ᱯᱟᱭᱨᱟᱜ᱾ ᱛᱚ ᱯᱷᱟᱭᱱᱟᱞᱤ ᱜᱟᱰᱟ ᱛᱤᱭᱟᱹᱜ ᱠᱟᱛᱮ ᱟᱭᱢᱟ ᱰᱟᱝᱨᱟᱧ ᱧᱮᱞᱮᱫ ᱠᱚᱣᱟ ᱜᱟᱰᱟ ᱨᱮ ᱫᱟᱜ ᱠᱚ ᱧᱩᱭᱮᱫᱟ᱾ ᱛᱚ ᱚᱱᱟ ᱠᱚ ᱧᱮᱞ ᱵᱟᱲᱟ ᱠᱟᱛᱮ ᱡᱚᱞᱫᱤ ᱛᱮ ᱯᱟᱭᱨᱟᱜ ᱦᱩᱭᱱᱟ᱾ ᱛᱚ ᱱᱤᱛᱚᱜ ᱫᱚ ᱚᱲᱟᱜ ᱪᱟᱞᱟᱜ ᱦᱩᱭᱩᱜ ᱠᱟᱱᱟ᱾ ᱯᱷᱟᱭᱱᱟᱞᱤ ᱜᱟᱛᱮ ᱠᱚ, ᱯᱟᱭᱨᱟ ᱵᱟᱲᱟ ᱠᱟᱛᱮ ᱱᱚᱛᱮ ᱴᱟᱺᱰᱤ ᱥᱮᱫ ᱦᱮᱡ ᱦᱩᱭ ᱠᱟᱱ ᱛᱟᱦᱮᱱᱟ ᱵᱷᱤᱰᱤᱭᱳ ᱥᱩᱴ ᱢᱮᱱᱛᱮ᱾ ᱛᱚ ᱵᱷᱤᱰᱤᱭᱳ ᱠᱚᱫᱚ ᱵᱟᱞᱮ ᱥᱩᱴ ᱞᱮᱫᱟ᱾ ᱛᱚ ᱜᱟᱛᱮ ᱠᱚ, ᱱᱤᱛᱚᱜ ᱫᱚ ᱠᱩᱞᱦᱤ ᱨᱮ ᱢᱤᱱᱟᱹᱧ ᱠᱟᱫᱤᱧᱟ᱾ ᱧᱮᱞ ᱫᱟᱲᱮᱧᱟ ᱯᱮ ᱠᱮᱞᱟ ᱡᱚᱢ ᱡᱚᱢ ᱛᱮ ᱰᱟᱹᱝᱨᱤ ᱤᱧ ᱛᱟᱺᱜᱤ ᱟᱠᱟᱫᱟ᱾ ᱚᱠᱟ ᱞᱮᱠᱟ ᱯᱮ ᱵᱩᱡᱷᱟᱹᱣ ᱠᱮᱫᱟ ᱱᱚᱣᱟ ᱵᱞᱚᱜ? ᱛᱷᱚᱲᱟ ᱜᱟᱱ ᱯᱮ ᱠᱩᱥᱤᱭᱟᱫᱟ ᱛᱚ ᱞᱟᱭᱤᱠ ᱛᱟᱵᱚᱱ ᱯᱮ᱾ ᱱᱮᱠᱥᱴ ᱵᱷᱤᱰᱤᱭᱳ ᱚᱠᱟ ᱴᱚᱯᱤᱠ ᱨᱮ ᱧᱮᱞ ᱥᱟᱱᱟᱭᱮᱫ ᱯᱮᱭᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱡᱚᱦᱟᱨ᱾